ᱦᱮᱞᱳ᱾ Hello, hello. ᱦᱮᱸ, ᱢᱟ ᱡᱚᱦᱟᱨ ᱜᱮ᱾ ᱡᱚᱦᱟᱨ ᱜᱮ᱾ ᱦᱮᱸ, ᱚᱲᱟᱜ ᱥᱮᱫ ᱨᱮᱜᱮ ᱥᱮ? ᱚᱲᱟᱜ ᱥᱮᱫ ᱨᱮᱜᱮ᱾ ᱚ, ᱟᱫᱚ ᱩᱱᱤ ᱢᱟᱞᱚᱛᱤ ᱵᱤᱴᱤ ᱫᱚ ᱟᱡ ᱦᱚᱯᱚᱱ ᱵᱟ ᱥᱮ ᱢᱟᱨᱟᱝ ᱵᱟ? ᱟᱡ ᱛᱟᱞᱟ ᱵᱟ᱾ ᱚ, ᱟᱡ ᱛᱟᱞᱟ ᱵᱟ᱾ ᱟᱪᱪᱷᱟ, ᱟᱪᱪᱷᱟ᱾ ᱟᱢ ᱫᱚ ᱚᱠᱟ ᱥᱮᱫ ᱠᱷᱚᱱ ᱪᱚ? ᱤᱧ ᱫᱚ ᱱᱚᱛᱮ ᱥᱟᱹᱨᱟᱹᱭᱟ ᱦᱟᱴ ᱜᱮ᱾ ᱥᱟᱹᱨᱟᱹᱭᱟ ᱦᱟᱴ ᱨᱮᱜᱮ? ᱦᱮᱸ, ᱥᱟᱹᱨᱟᱹᱭᱟ ᱦᱟᱴ ᱯᱨᱚᱠᱷᱚᱸᱰ ᱠᱷᱚᱱ᱾ ᱚᱱᱠᱟ ᱱᱤᱭᱩᱡᱽ ᱠᱷᱚᱵᱚᱨ ᱠᱚᱧ ᱯᱟᱥᱱᱟᱣ ᱵᱟᱲᱟᱭᱟ᱾ ᱦᱮᱸ, ᱦᱮᱸ᱾ ᱦᱮᱸ, ᱟᱫᱚ ᱚᱱᱟ ᱢᱤᱫᱴᱟᱝ ᱡᱟᱦᱟᱸ ᱱᱟᱦᱟᱜ ᱟᱯᱮ ᱜᱷᱟᱨᱚᱸᱡᱽ ᱠᱷᱚᱱ ᱜᱮ ᱚᱱᱠᱟᱱᱟᱜ ᱠᱷᱚᱵᱚᱨ ᱯᱟᱥᱱᱟᱜ ᱠᱟᱱᱟ ᱦᱳᱣᱟᱴᱥᱮᱯ ᱜᱨᱩᱯ ᱨᱮ, ᱟᱫᱚ ᱚᱱᱟ ᱨᱮᱜᱮ ᱱᱟᱢᱵᱟᱨ ᱧᱟᱢ ᱠᱟᱛᱮ ᱠᱚᱞ ᱦᱩᱭ ᱠᱟᱱᱟ᱾ ᱦᱮᱸ, ᱮᱱᱛᱮ ᱞᱮ ᱰᱟᱞᱟᱣ ᱠᱟᱫᱟ ᱵᱚᱞᱮ᱾ ᱦᱮᱸ, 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 ᱦᱮᱸ᱾ ᱟᱫᱚ ᱛᱚᱵᱮ ᱩᱱᱤ ᱢᱟᱞᱚᱛᱤ ᱥᱚᱨᱮᱱ, ᱵᱟᱝ ᱥᱮ? ᱦᱮᱸ, ᱢᱟᱞᱚᱛᱤ ᱥᱚᱨᱮᱱ᱾ ᱦᱮᱸ, ᱟᱫᱚ ᱩᱱᱤ ᱢᱟᱞᱚᱛᱤ ᱥᱚᱨᱮᱱ ᱵᱤᱴᱤ ᱫᱚ ᱛᱚᱵᱮ ᱱᱤᱛᱚᱜ ᱠᱷᱚᱵᱚᱨ ᱪᱮᱫ ᱞᱮᱠᱟ? ᱠᱷᱚᱵᱚᱨ ᱫᱚ ᱵᱟᱪᱚ ᱧᱟᱢ ᱠᱟᱱ ᱧᱟᱢ ᱜᱮ ᱱᱤᱛᱚᱜ ᱫᱚ᱾ ᱚ᱾ ᱦᱮᱸ, ᱱᱤᱛ ᱦᱟᱹᱵᱤᱡ ᱛᱮᱫᱚ ᱠᱳᱭ ᱥᱩᱱᱣᱟᱭ ᱜᱮ ᱵᱚᱞᱮ ᱵᱟᱝ ᱦᱩᱭ ᱠᱟᱱᱟ, ᱚᱠᱟ ᱨᱮᱦᱚᱸ ᱯᱟᱛᱟ ᱵᱟᱝ ᱞᱟᱜᱟᱣ ᱠᱟᱱᱟ᱾ ᱟᱪᱪᱷᱟ, ᱟᱪᱪᱷᱟ, ᱟᱪᱪᱷᱟ᱾ ᱚ, ᱟᱢ ᱫᱚ ᱱᱤᱡ ᱟᱡ ᱛᱟᱞᱟ ᱵᱟ ᱠᱟᱱᱟᱢ? ᱦᱮᱸ, ᱱᱤᱡᱮ ᱵᱚᱞᱮ ᱟᱡ ᱛᱟᱞᱟ ᱵᱟ ᱠᱟᱱᱟ, ᱱᱤᱡᱮ ᱠᱷᱩᱫᱮ᱾ ᱚ, ᱛᱚᱵᱮ ᱫᱚ ᱟᱯᱮ ᱫᱚ ᱮᱱᱛᱮ ᱢᱤᱫ ᱥᱟᱶ ᱛᱮᱜᱮ ᱯᱮ ᱛᱟᱦᱮᱱ ᱠᱟᱱᱟ ᱥᱮ ᱪᱮᱫ ᱞᱮᱠᱟ? ᱦᱮᱸ, ᱢᱤᱫ ᱥᱟᱶ ᱛᱮᱜᱮ᱾ ᱟᱞᱮ ᱫᱚ ᱱᱩᱠᱩ ᱫᱤᱥᱟᱹᱭ ᱞᱟᱹᱴᱩ ᱫᱟ ᱛᱟᱠᱚ ᱫᱚ ᱱᱟᱹᱭᱦᱟᱹᱨ ᱠᱚ ᱛᱟᱦᱮᱱ ᱠᱟᱱᱟ ᱵᱚᱞᱮ᱾ ᱦᱮᱸ, ᱦᱮᱸ᱾ ᱯᱤᱯᱨᱟᱹᱢ ᱵᱟᱲᱟᱭ ᱜᱮᱭᱟ? ᱦᱮᱸ, ᱦᱮᱸ, ᱯᱤᱯᱨᱟᱹ ᱵᱟᱰᱟᱭ᱾ ᱦᱮᱸ, ᱯᱤᱯᱨᱟᱹ ᱨᱮᱜᱮ ᱠᱚ ᱛᱟᱦᱮᱱᱚᱜ ᱠᱟᱱᱟ, ᱟᱨ ᱟᱞᱮ ᱫᱚ ᱠᱟᱹᱛᱨᱤ ᱠᱟᱫᱚᱨ ᱨᱮᱞᱮ ᱛᱟᱦᱮᱱ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱯᱤᱯᱨᱟᱹ ᱠᱷᱚᱡ ᱜᱮ ᱩᱱᱤ ᱜᱤᱫᱽᱨᱟᱹ ᱫᱚ ᱯᱟᱜᱽᱫᱟᱣ ᱠᱟᱱᱟ ᱚᱸᱰᱮ ᱠᱷᱚᱡ ᱜᱮ᱾ ᱟᱪᱪᱷᱟ, ᱯᱤᱯᱨᱟᱹ ᱠᱷᱚᱡ᱾ ᱦᱮᱸ, ᱯᱤᱯᱨᱟᱹ ᱠᱷᱚᱡ ᱜᱮ᱾ ᱚ, ᱚᱱᱟ ᱫᱚ ᱩᱱᱤ ᱜᱤᱫᱽᱨᱟᱹᱭ ᱢᱟᱱᱮ ᱛᱤᱱᱟᱹᱜ ᱛᱟᱹᱨᱤᱠᱷ ᱞᱮᱠᱟᱭ ᱤᱭᱟᱹᱣ ᱠᱟᱱᱟ? 8 ᱛᱟᱹᱨᱤᱠᱷ᱾ ᱚ, ᱟᱪᱪᱷᱟ᱾ 8 ᱛᱟᱹᱨᱤᱠᱷ ᱵᱚᱞᱮ ᱧᱤᱫᱟᱹ ᱡᱚᱢ ᱵᱟᱲᱟ ᱠᱟᱛᱮ ᱠᱚ ᱜᱤᱛᱤᱡ ᱡᱟᱜᱟᱣ ᱵᱟᱲᱟᱭᱮᱱᱟ ᱛᱚ᱾ ᱦᱮᱸ᱾ ᱟᱫᱚ 10 ᱵᱟᱡᱮ, 11 ᱵᱟᱡᱮ ᱦᱟᱹᱵᱤᱡ ᱢᱟ ᱵᱮᱸᱜᱮᱫ ᱠᱟᱜ ᱜᱮ ᱡᱚᱢ ᱵᱟᱲᱟ ᱠᱟᱛᱮ ᱢᱟ᱾ ᱦᱮᱸ, ᱦᱮᱸ᱾ ᱩᱱᱤ ᱜᱤᱫᱽᱨᱟᱹ ᱫᱚᱭ ᱜᱤᱛᱤᱡ ᱮᱱᱟ ᱵᱷᱤᱛᱨᱤ ᱥᱮᱫ ᱨᱮ᱾ ᱦᱮᱸ᱾ ᱟᱨ ᱵᱚᱞᱮ ᱫᱟᱫᱟ ᱛᱟᱠᱚ ᱠᱚ, ᱵᱟᱹᱦᱩ ᱛᱟᱠᱚ, ᱩᱱᱠᱩ ᱦᱤᱞᱤ ᱠᱚ, ᱵᱷᱟᱵᱤ ᱛᱟᱠᱚ ᱫᱚᱠᱚ ᱜᱤᱛᱤᱡ ᱮᱱᱟ ᱨᱟᱪᱟ ᱨᱮ᱾ ᱦᱮᱸ᱾ ᱟᱨ ᱟᱡ ᱠᱟᱹᱠᱤ ᱛᱟᱠᱚ ᱫᱚᱠᱚ ᱜᱤᱛᱤᱡ ᱮᱱᱟ, ᱩᱱᱠᱩ ᱫᱚ ᱵᱚᱞᱮ ᱵᱚᱞᱚ ᱛᱟᱜ ᱥᱮᱫ ᱨᱮ, ᱦᱮᱸ, ᱠᱩᱞᱦᱤ ᱫᱩᱣᱟᱹᱨ ᱥᱮᱫ ᱨᱮ᱾ ᱦᱮᱸ᱾ ᱟᱨ ᱵᱚᱞᱮ ᱩᱱᱤ ᱜᱤᱫᱽᱨᱟᱹ ᱚᱠᱟ ᱚᱠᱟᱛᱮ ᱩᱰᱩᱠ ᱮᱱᱟ, ᱵᱩᱡᱷᱟᱹᱣ ᱵᱟᱠᱚ ᱧᱟᱢ ᱞᱮᱫᱟ, ᱪᱤᱠᱟᱹᱭ ᱩᱰᱩᱠ ᱮᱱᱟ, ᱵᱚᱞᱮ ᱚᱠᱚᱭᱴᱟᱜ ᱵᱟᱠᱚ ᱥᱟᱵ ᱞᱮᱫᱮᱭᱟ᱾ ᱟᱪᱪᱷᱟ, ᱢᱟᱱᱮ ᱵᱚᱞᱮ ᱱᱚᱣᱟ ᱱᱩᱱᱟᱹᱜ ᱫᱚ ᱵᱚᱞᱮ ᱵᱩᱡᱩᱜ ᱠᱟᱱᱟ ᱜᱤᱫᱽᱨᱟᱹ ᱫᱚ ᱩᱰᱩᱝ ᱠᱟᱱ ᱜᱮᱭᱟ᱾ ᱜᱤᱫᱽᱨᱟᱹ ᱫᱚ ᱩᱰᱩᱝ ᱮᱱᱟ ᱵᱚᱞᱮ, ᱟᱫᱚ ᱵᱚᱞᱮ ᱵᱟᱠᱚ ᱥᱟᱵ ᱫᱟᱲᱮᱭᱟᱫᱮᱭᱟ ᱵᱚᱞᱮ ᱥᱟᱦᱟᱡᱽᱡᱚ᱾ ᱟᱪᱪᱷᱟ᱾ ᱤᱱᱟᱹ ᱨᱮᱠᱚ ᱢᱮᱱᱫᱟ ᱵᱚᱞᱮ ᱥᱮ ᱵᱷᱤᱛᱨᱤ ᱠᱚ ᱥᱤᱧ ᱠᱟᱜ ᱛᱟᱦᱮᱱᱟ ᱛᱚ᱾ ᱦᱮᱸ᱾ ᱢᱤᱫᱴᱮᱡ ᱫᱚ ᱮᱱᱛᱮ ᱵᱚᱞᱮ ᱢᱟᱫ ᱨᱮ ᱠᱟᱯᱟᱴ ᱥᱤᱞᱯᱤᱧ ᱠᱟᱱ ᱜᱮᱭᱟ ᱵᱚᱞᱮ᱾ ᱦᱮᱸ, ᱦᱮᱸ, ᱦᱮᱸ᱾ ᱢᱤᱫᱴᱮᱡ ᱫᱚ ᱦᱩᱲᱠᱟᱹ ᱛᱮ ᱢᱚᱡᱽ ᱛᱮᱠᱚ ᱵᱮᱱᱟᱣ ᱠᱟᱫ ᱛᱟᱦᱮᱸᱫ, ᱢᱤᱫᱴᱮᱡ ᱫᱚᱠᱚ ᱛᱚᱞ ᱵᱟᱲᱟᱭ ᱛᱟᱦᱮᱱᱟ ᱵᱟᱵᱮᱨ ᱛᱮ ᱵᱚᱞᱮ᱾ ᱦᱮᱸ᱾ ᱵᱷᱤᱛᱤᱨ ᱥᱮᱫ ᱫᱚ ᱚᱱᱟ ᱦᱚᱸ ᱛᱚᱞ ᱠᱚ ᱧᱟᱢ ᱠᱮᱫᱟ, ᱛᱚᱞ ᱜᱮᱠᱚ ᱧᱟᱢ ᱠᱮᱫᱟ᱾ ᱟᱪᱪᱷᱟ᱾ ᱚᱱᱟ ᱥᱟᱜ ᱨᱮ ᱟᱫᱚ ᱡᱚᱵᱠᱤ ᱥᱮᱛᱟᱜ ᱠᱚ ᱧᱮᱞᱮ ᱠᱟᱱᱟ ᱵᱮᱨᱮᱫ ᱮᱱ ᱠᱷᱟᱡ ᱠᱚ, ᱵᱟᱠᱚ ᱧᱮᱞᱮ ᱠᱟᱱᱟ ᱜᱤᱫᱽᱨᱟᱹ᱾ ᱟᱫᱚ ᱠᱚ ᱢᱮᱱᱫᱟ ᱯᱟᱥᱮᱡ ᱫᱟᱜ ᱵᱟᱹᱭᱦᱟᱹᱲ ᱥᱮᱫ ᱪᱟᱞᱟᱣ ᱮᱢᱟᱱ ᱠᱟᱱᱟ᱾ ᱦᱮᱸ᱾ ᱡᱚᱵᱠᱤ 6-7 ᱵᱟᱡᱟᱜ ᱠᱟᱱ ᱠᱷᱟᱡ ᱵᱚᱞᱮ ᱜᱤᱫᱽᱨᱟᱹ ᱵᱟᱭ ᱨᱩᱣᱟᱹᱲᱚᱜ ᱠᱟᱱᱟ ᱚᱸᱰᱮ ᱠᱷᱚᱡ᱾ ᱦᱮᱸ᱾ ᱛᱟᱹᱨᱤ ᱠᱚ ᱯᱷᱳᱱ ᱠᱮᱫᱟ ᱟᱞᱮ ᱴᱷᱮᱱ ᱱᱚᱰᱮ, ᱮᱱᱛᱮ ᱤᱧ ᱴᱷᱮᱱ ᱠᱚ ᱯᱷᱳᱱ ᱠᱮᱫᱟ, ᱤᱧ ᱫᱟᱫᱟᱭ ᱯᱷᱳᱱ ᱠᱮᱫᱟ, ᱟᱫᱚ ᱱᱚᱰᱮ ᱵᱚᱞᱮ ᱵᱤᱴᱤ ᱪᱟᱞᱟᱣ ᱠᱟᱱᱟ᱾ ᱦᱮᱸ᱾ ᱤᱧ ᱦᱚᱸ ᱥᱤᱭᱳᱜ ᱤᱧ ᱟᱲᱟᱜ ᱠᱟᱜ ᱛᱟᱦᱮᱸ, ᱥᱤᱭᱳᱜ ᱤᱧ ᱡᱚᱲᱟᱣ ᱠᱟᱱ ᱱᱤᱛᱚᱜ ᱢᱟ, ᱟᱫᱚ ᱵᱚᱞᱮ ᱚᱲᱟᱜ ᱤᱧ ᱪᱟᱞᱟᱜ ᱛᱮ ᱵᱟᱫ ᱤᱧ ᱞᱟᱹᱭ ᱫᱟᱲᱮᱭᱟᱢᱟ᱾ ᱦᱮᱸ᱾ ᱚᱱᱠᱟᱭ ᱞᱟᱹᱭᱫᱤᱧ ᱠᱷᱟᱱ ᱫᱚ ᱥᱤ ᱫᱚ ᱮᱱᱛᱮ ᱪᱤᱠᱟᱢ ᱥᱤᱭᱟ, ᱚᱱᱠᱟ ᱠᱟᱛᱷᱟᱭ ᱞᱟᱹᱭᱟᱫ ᱠᱷᱟᱱ ᱫᱤᱥᱟᱹ ᱠᱮᱫᱟᱹᱧ᱾ ᱦᱮᱸ, ᱦᱮᱸ᱾ ᱚᱲᱟᱜ ᱤᱧ ᱦᱮᱡ ᱮᱱᱟ, ᱛᱚ ᱵᱟᱵᱟ ᱛᱟᱹᱠᱤᱱ ᱠᱩᱞᱤᱭᱮᱫ ᱠᱚᱣᱟ, ᱱᱚᱝᱠᱟ ᱱᱚᱝᱠᱟ ᱵᱤᱴᱤ ᱦᱮᱡ ᱠᱟᱱᱟ ᱦᱟᱱᱛᱮ ᱱᱚᱸᱰᱮ, ᱟᱫᱚ ᱠᱚ ᱢᱮᱱᱫᱟ, ᱵᱤᱴᱤ ᱵᱟᱭ ᱦᱮᱡ ᱠᱟᱱᱟ ᱱᱚᱸᱰᱮ ᱫᱚ᱾ ᱟᱪᱪᱷᱟ᱾ ᱛᱚᱵᱮ ᱞᱮ ᱵᱟᱠᱷᱟᱱ ᱚᱱᱟ ᱟᱹᱵᱤᱱ ᱜᱤᱫᱽᱨᱟᱹ ᱚᱠᱟᱭ ᱪᱟᱞᱟᱣ ᱮᱱᱟ? ᱢᱟᱱᱮ ᱛᱚᱵᱮ ᱚᱱᱟ ᱟᱹᱭᱩᱵ ᱥᱮᱭᱟᱜ, ᱟᱪᱪᱷᱟ, ᱩᱰᱩᱝ ᱢᱟᱱᱮ ᱪᱮᱫ ᱞᱮᱠᱟ ᱚᱱᱟ ᱵᱩᱡᱩᱜ ᱠᱟᱱᱟ? ᱢᱟᱱᱮ ᱟᱡᱛᱮ ᱩᱰᱩᱝ ᱥᱮ ᱡᱟᱦᱟᱸᱭ ᱵᱟᱫᱢᱟᱥ ᱵᱚᱞᱚ ᱱᱚᱝᱠᱟᱱᱟᱜ ᱵᱟᱝ ᱡᱟᱦᱟᱱᱟᱜ ᱵᱩᱡᱩᱜ ᱠᱟᱱᱟ ᱮᱱᱦᱚᱸ ᱠᱩᱪ? ᱚᱱᱟ ᱢᱟ ᱵᱟᱝ ᱵᱩᱡᱩᱜ ᱠᱟᱱ ᱛᱟᱦᱮᱸ, ᱚᱱᱟ ᱢᱟ ᱮᱱᱛᱮ ᱟᱨ ᱵᱟᱵᱟ ᱥᱟᱜ ᱠᱟᱱ᱾ ᱟᱪᱪᱷᱟ, ᱟᱪᱪᱷᱟ, ᱢᱟᱱᱮ ᱵᱚᱞᱮ ᱚᱱᱟ ᱫᱚ ᱪᱮᱫ ᱞᱮᱠᱟ ᱵᱚᱱ ᱢᱮᱱ ᱠᱮᱭᱟ, ᱵᱚᱞᱮ ᱟᱹᱰᱤ ᱱᱟᱯᱟᱭ ᱛᱮ ᱩᱰᱩᱝ ᱠᱟᱱ ᱞᱮᱠᱟ, ᱵᱚᱞᱮ ᱠᱚᱭ ᱦᱟᱲᱵᱟᱲᱤ ᱵᱟᱝ ᱥᱮ ᱡᱟᱦᱟᱱᱟᱜ ᱚᱱᱠᱟ ᱵᱟᱹᱲᱤᱡ, ᱚᱲᱟᱜ ᱠᱚᱨᱮ ᱡᱟᱦᱟᱱᱟᱜ ᱠᱚ ᱵᱟᱹᱲᱤᱡ ᱵᱟᱲᱟ ᱠᱟᱫᱟ ᱠᱚ? ᱵᱟᱝ, ᱵᱟᱝ᱾ ᱵᱟᱝ᱾ ᱟᱪᱪᱷᱟ, ᱟᱪᱪᱷᱟ᱾ ᱢᱟᱱᱮ ᱡᱟ ᱮᱠ ᱫᱚ ᱦᱩᱭᱩᱜ ᱠᱟᱱᱟ ᱵᱚᱞᱮ ᱡᱷᱟᱜᱽᱲᱟ ᱛᱟᱯᱟᱢ ᱢᱟᱱᱮ ᱯᱟᱥᱮᱡ ᱩᱱᱠᱩ ᱩᱫᱟᱹᱨ ᱮᱫᱟ, ᱚᱱᱟ ᱦᱚᱸ ᱵᱟᱝ ᱠᱟᱱᱟ᱾ ᱟᱪᱪᱷᱟ, ᱟᱪᱪᱷᱟ᱾ ᱢᱟᱱᱮ ᱩᱱᱤ ᱠᱩᱲᱤ ᱜᱤᱫᱽᱨᱟᱹ ᱫᱚ ᱱᱟᱦᱟᱜ ᱚᱱᱠᱟ ᱨᱚᱦᱮᱫ ᱥᱮ ᱡᱷᱟᱜᱽᱲᱟ ᱮᱢᱟᱱ ᱦᱚᱸ ᱪᱮᱫ ᱦᱚᱸ ᱵᱟᱝ? ᱪᱮᱫ ᱦᱚᱸ ᱵᱟᱝ᱾ ᱟᱪᱪᱷᱟ, ᱚᱱᱟ ᱟᱥᱮ ᱯᱟᱥᱮ ᱵᱟᱯᱞᱟ ᱵᱤᱦᱟᱹ? ᱵᱟᱯᱞᱟ ᱵᱤᱦᱟᱹ ᱛᱟᱭ ᱠᱟᱹᱴᱤᱡ ᱜᱮ ᱛᱟᱦᱮᱸ ᱠᱟᱱᱟ, 2 ᱛᱟᱹᱨᱤᱠᱷ ᱠᱚ ᱦᱮᱡ ᱞᱮᱱᱟ ᱵᱟᱹᱨᱭᱟᱹᱛᱚᱜ, ᱴᱷᱤᱠ ᱜᱮᱭᱟ? ᱦᱮᱸ᱾ 2 ᱛᱟᱹᱨᱤᱠᱷ ᱵᱟᱹᱨᱭᱟᱹᱛ ᱠᱚ ᱦᱮᱡ ᱞᱮᱱ ᱠᱷᱟᱱ ᱛᱚᱵᱮ ᱚᱱᱛᱮ 5 ᱛᱟᱹᱨᱤᱠᱷ ᱠᱚᱛᱮ ᱫᱚ ᱪᱟᱵᱟᱭᱮᱱᱟ ᱮᱱᱛᱮ᱾ ᱦᱮᱸ᱾ ᱛᱟᱨ ᱵᱟᱫ ᱵᱚᱞᱮ ᱮᱱᱛᱮ 8 ᱛᱟᱹᱨᱤᱠᱷ, 5, 6, 7 ᱟᱨ ᱞᱟᱜᱽᱲᱟᱭ ᱛᱟᱦᱮᱱ ᱦᱩᱥᱤ ᱛᱚᱞᱟ ᱛᱚ, ᱟᱫᱚ ᱮᱱᱛᱮ ᱧᱤᱫᱟᱹ ᱵᱮᱸᱜᱮᱫ ᱛᱮ ᱵᱚᱞᱮ ᱩᱱᱠᱩ ᱠᱚ ᱡᱟᱹᱯᱤᱫ ᱠᱮᱫᱟ, ᱟᱫᱚ ᱚᱱᱟ ᱫᱚ ᱵᱟᱠᱚ ᱥᱟᱵ ᱞᱮᱫᱮᱭᱟ ᱮᱱᱛᱮ ᱵᱩᱡᱷᱟᱹᱣ ᱜᱮ ᱵᱟᱝ᱾ ᱟᱪᱪᱷᱟ, ᱟᱪᱪᱷᱟ᱾ ᱥᱮ ᱢᱟᱱᱮ ᱩᱱᱠᱤᱱ ᱟᱢ ᱫᱟᱫᱟ ᱛᱟᱹᱠᱤᱱ ᱠᱤᱱ ᱡᱷᱟᱜᱽᱲᱟ ᱡᱟᱦᱟᱱ ᱞᱮᱫᱮᱭᱟ ᱮᱱᱛᱮ ᱡᱟᱦᱟᱱᱟᱜ? ᱵᱟᱹᱠᱤᱱ ᱡᱷᱟᱜᱽᱲᱟ, ᱵᱟᱹᱠᱤᱱ ᱡᱷᱟᱜᱽᱲᱟ᱾ ᱟᱪᱪᱷᱟ᱾ ᱛᱚᱵᱮ ᱡᱟᱦᱟᱸ ᱛᱤᱱ ᱠᱟᱛᱷᱟ᱾ ᱦᱮᱸ᱾ ᱛᱮᱦᱮᱧ ᱫᱚ ᱥᱮ ᱵᱮᱥᱤ ᱡᱟᱦᱟᱱᱟᱜ ᱵᱮᱱ ᱡᱷᱟᱜᱽᱲᱟ ᱵᱟᱲᱟ ᱠᱟᱫᱮᱭᱟ ᱥᱮ ᱪᱮᱫ? ᱡᱷᱟᱜᱽᱲᱟ ᱠᱟᱫᱮᱭᱟ ᱥᱮ ᱪᱮᱫ? ᱚ, ᱟᱫᱚ ᱩᱱᱤ ᱱᱟᱦᱟᱜ ᱢᱟᱞᱚᱛᱤ ᱥᱚᱨᱮᱱ, ᱩᱱᱤ ᱵᱤᱴᱤ ᱜᱤᱫᱽᱨᱟᱹ ᱫᱚ ᱡᱟᱦᱟᱸ ᱛᱮ ᱪᱟᱞᱟᱜ ᱠᱚᱨᱮᱱᱟᱜ ᱚᱱᱠᱟ ᱯᱞᱟᱱᱤᱝ ᱛᱟᱦᱮᱸ ᱞᱮᱱ ᱛᱟᱭᱟ ᱥᱮ ᱡᱟᱦᱟᱸ ᱛᱮ ᱪᱟᱞᱟᱜ ᱵᱚᱞᱮ? ᱩᱱᱤ ᱜᱤᱫᱽᱨᱟᱹ ᱫᱚ ᱚᱲᱟᱜ ᱠᱷᱚᱱ ᱫᱚ ᱯᱟᱸᱪ ᱵᱟᱭ ᱪᱟᱞᱟᱣ ᱵᱟᱲᱟ ᱟᱠᱟᱱᱟ᱾ ᱟᱪᱪᱷᱟ᱾ ᱦᱮᱸ, ᱢᱮᱱ ᱠᱚ ᱵᱚᱞᱮ ᱱᱚᱣᱟ ᱫᱚ ᱰᱷᱮᱨ ᱠᱟᱹᱢᱤ ᱥᱮ ᱵᱚᱞᱮ ᱦᱟᱱᱛᱮ ᱱᱟᱛᱮ ᱵᱚᱞᱮ ᱯᱟᱲᱦᱟᱜ ᱜᱮ ᱠᱟᱱ᱾ ᱦᱮᱸ᱾ ᱱᱤᱛᱚᱜ ᱫᱚ ᱢᱮᱴᱨᱤᱠ ᱨᱮ ᱮᱢ ᱠᱟᱫᱟ ᱛᱚ᱾ ᱦᱮᱸ᱾ ᱨᱮᱡᱟᱞᱴ ᱫᱚ ᱦᱩᱭᱩᱜᱼᱟ᱾ ᱚ᱾ ᱟᱨ ᱩᱱᱤ ᱢᱟᱞᱚᱛᱤ ᱥᱚᱨᱮᱱ, ᱩᱱᱤ ᱵᱤᱴᱤ ᱜᱤᱫᱽᱨᱟᱹ ᱫᱚ ᱪᱮᱫ ᱠᱚ ᱪᱤᱠᱟᱹ ᱵᱟᱲᱟᱭᱮᱫ ᱠᱟᱱ ᱛᱟᱦᱮᱱᱟ? ᱯᱟᱲᱦᱟᱜ ᱠᱟᱱ ᱛᱟᱦᱮᱱᱟᱭ᱾ ᱟᱪᱪᱷᱟ, ᱟᱪᱪᱷᱟ᱾ ᱥᱠᱩᱞ ᱨᱮ ᱥᱮ ᱡᱟᱦᱟᱱ ᱠᱚᱞᱮᱡᱽ ᱨᱮ? ᱵᱟᱝ, ᱥᱠᱩᱞ ᱨᱮᱜᱮ, ᱢᱮᱴᱨᱤᱠ ᱨᱮ᱾ ᱚ, ᱱᱮᱥ ᱮ ᱢᱮᱴᱨᱤᱠ ᱠᱟᱫᱟ? ᱚ, ᱚᱠᱟ ᱥᱠᱩᱞ ᱠᱷᱚᱱ ᱢᱮᱴᱨᱤᱠ ᱠᱟᱫᱟ ᱱᱮᱥ? ᱱᱚᱰᱮ ᱟᱞᱮ ᱡᱚᱯᱟ ᱠᱷᱚᱱ ᱜᱮ᱾ ᱚ, ᱡᱚᱯᱟ ᱠᱷᱚᱱ ᱵᱟᱝ? ᱦᱮᱸ᱾ ᱟᱪᱪᱷᱟ, ᱟᱪᱪᱷᱟ᱾ ᱨᱮᱡᱟᱞᱴ ᱪᱮᱫ ᱞᱮᱠᱟ, ᱢᱚᱡᱽ ᱜᱮ ᱦᱮᱡ ᱮᱱ ᱛᱟᱭᱟ ᱥᱮ? ᱨᱮᱡᱟᱞᱴ ᱫᱚ ᱯᱷᱟᱥᱴ ᱰᱤᱵᱤᱡᱚᱱ᱾ ᱚ, ᱛᱚᱵᱮ ᱟᱹᱰᱤ ᱱᱟᱯᱟᱭ ᱠᱟᱛᱷᱟ ᱠᱟᱱᱟ᱾ ᱟᱞᱮ ᱢᱮᱱᱟᱜ ᱠᱷᱟᱱ ᱤᱱᱴᱟᱨ ᱨᱮᱞᱮ ᱚᱞ ᱦᱚᱪᱚᱭᱮᱭᱟ, ᱵᱚᱞᱮ ᱟᱨᱠᱤ ᱮᱰᱢᱤᱥᱚᱱ ᱦᱚᱪᱚᱭᱮ ᱞᱮᱠᱟ ᱢᱟ ᱚ, ᱥᱮ ᱯᱟᱥᱮ ᱨᱮᱡᱟᱞᱴ ᱢᱚᱡᱽ ᱦᱮᱡ ᱮᱱᱛᱮ ᱯᱟᱥᱮ ᱡᱟᱦᱟᱸ ᱨᱮ ᱯᱟᱲᱦᱟᱜ ᱧᱩᱛᱩᱢ ᱛᱮ ᱱᱚᱝᱠᱟᱱᱟᱜ ᱠᱟᱛᱷᱟ ᱛᱚ ᱵᱟᱹᱱᱩᱜᱼᱟ ᱡᱮ ᱵᱚᱞᱮ ᱯᱟᱥᱮ ᱪᱟᱞᱟᱜ ᱠᱟᱱ ᱡᱷᱟᱹᱞ ᱧᱚᱜ᱾ ᱵᱟᱹᱱᱩᱜᱼᱟ ᱥᱮ᱾ ᱟᱪᱪᱷᱟ, ᱟᱪᱪᱷᱟ, ᱟᱪᱪᱷᱟ᱾ ᱟᱨ ᱛᱚᱵᱮ ᱱᱩᱭ ᱢᱟᱞᱚᱛᱤ ᱥᱚᱨᱮᱱ ᱵᱤᱴᱤ ᱧᱩᱛᱩᱢ ᱛᱮᱫᱚ ᱛᱷᱟᱱᱟ ᱠᱚᱨᱮ ᱠᱟᱜᱚᱡᱽ ᱠᱚ ᱠᱷᱚᱵᱚᱨ ᱠᱚ ᱮᱢ ᱵᱟᱲᱟ ᱦᱩᱭ ᱠᱟᱱ ᱜᱮᱭᱟ? ᱛᱷᱟᱱᱟ ᱛᱚᱞᱮ ᱮᱢ ᱠᱚᱣᱟ, ᱡᱮ ᱠᱟᱜᱚᱡᱽ ᱫᱚᱞᱮ ᱮᱢ ᱠᱟᱜ ᱡᱟ ᱵᱚᱞᱮ᱾ ᱦᱮᱸ᱾ ᱛᱚ ᱛᱷᱟᱱᱟ ᱨᱮᱭᱟᱜ ᱫᱚ ᱯᱟᱥᱮᱡ ᱫᱚ ᱛᱷᱟᱱᱟ ᱡᱚ ᱠᱩᱞᱟ ᱛᱚ᱾ ᱦᱮᱸ᱾ ᱯᱟᱥᱮᱡ ᱱᱤᱭᱩᱡᱽ ᱫᱚ ᱯᱟᱥᱮᱡ ᱵᱟᱠᱚ ᱵᱮᱱᱟᱣ ᱠᱟᱫᱟ ᱵᱚᱞᱮ᱾ ᱟᱪᱪᱷᱟ᱾ ᱛᱚ ᱟᱪᱪᱷᱟ, ᱟᱵᱚ ᱫᱚ ᱱᱤᱛᱚᱜ ᱪᱤᱠᱟ ᱵᱚᱱ ᱞᱟᱹᱭ ᱠᱮᱫ ᱱᱤᱛᱚᱜ ᱛᱷᱟᱱᱟ ᱠᱷᱚᱱ ᱞᱮ ᱦᱤᱡᱩᱜ ᱠᱟᱱᱟ ᱵᱚᱞᱮ᱾ ᱦᱮᱸ᱾ ᱥᱮᱸᱫᱽᱨᱟ ᱠᱮᱫ ᱠᱚᱣᱟ, ᱟᱫᱚ ᱠᱳᱱᱳ ᱠᱷᱚᱵᱚᱨ ᱯᱟᱛᱟ ᱵᱟᱝ ᱞᱟᱜᱟᱣ ᱠᱟᱱᱟ, ᱟᱞᱮ ᱥᱮᱸᱫᱽᱨᱟ ᱛᱮ ᱦᱮᱱᱟᱜ ᱞᱮᱭᱟ᱾ ᱦᱮᱸ᱾ ᱟᱫᱚ ᱩᱱᱠᱩ ᱠᱚ ᱢᱮᱱᱫᱟ, ᱥᱮᱸᱫᱽᱨᱟ ᱫᱚ ᱡᱟᱹᱨᱤ ᱜᱮ ᱫᱚᱦᱚᱭ ᱯᱮ, ᱟᱞᱮ ᱞᱮ ᱧᱟᱢ ᱫᱟ, ᱞᱮ ᱠᱳᱥᱤᱥᱮᱫ ᱠᱟᱱᱟ ᱥᱮᱸᱫᱽᱨᱟ ᱨᱮᱭᱟᱜ ᱛᱮ᱾ ᱟᱪᱪᱷᱟ, ᱟᱪᱪᱷᱟ, ᱟᱪᱪᱷᱟ᱾ ᱚᱱᱟ ᱜᱮᱠᱚ ᱢᱮᱱ ᱠᱮᱫᱟ ᱩᱱᱠᱩ ᱦᱚᱸ᱾ ᱚ, ᱛᱚᱵᱮ ᱫᱚ ᱡᱟᱦᱟᱸ ᱛᱤᱱᱟᱹᱜ ᱦᱟᱸᱜ ᱯᱮᱲᱟ ᱠᱚ ᱢᱮᱱᱟᱜ ᱠᱚᱣᱟ, ᱚᱸᱰᱮ ᱫᱚ ᱡᱚᱛᱚ ᱯᱟᱛᱟ ᱯᱮ ᱞᱟᱜᱟᱣ ᱠᱮᱫᱟ ᱯᱮ ᱯᱮᱲᱟ ᱠᱚ ᱴᱷᱮᱡ ᱫᱚ? ᱯᱮᱲᱟ ᱠᱚ ᱴᱷᱮᱡ ᱫᱚ ᱜᱚᱴᱟ ᱯᱟᱛᱟ ᱞᱟᱜᱟᱣ ᱠᱮᱫᱟ, ᱯᱮᱲᱟ ᱠᱚ ᱴᱷᱮᱡ ᱫᱚ ᱵᱟᱹᱱᱩᱜᱼᱟ᱾ ᱚ, ᱟᱨ ᱟᱥᱮ ᱯᱟᱥᱮ, ᱟᱯᱮ ᱠᱚ ᱟᱥᱮ ᱯᱟᱥᱮ ᱚᱱᱟ ᱠᱚ ᱡᱟᱦᱟᱸ ᱛᱤᱱᱟᱹᱜ ᱜᱮ ᱟᱹᱛᱩ ᱢᱮᱱᱟᱜ? ᱜᱚᱴᱟ ᱞᱮ ᱥᱟᱱ ᱞᱮ ᱢᱟᱨᱟᱣ ᱠᱟᱫᱟ, ᱯᱩᱨᱟᱹ ᱜᱚᱴᱟ᱾ ᱚ, ᱢᱟᱱᱮ 8 ᱛᱟᱹᱨᱤᱠᱷ ᱨᱮᱭᱟᱜ ᱠᱷᱚᱵᱚᱨ ᱠᱟᱱᱟ ᱟᱨ ᱛᱤᱦᱤᱧ ᱦᱩᱭᱩᱜᱚᱜ ᱠᱟᱱᱟ 12 ᱛᱟᱹᱨᱤᱠᱷ᱾ 12 ᱛᱟᱹᱨᱤᱠᱷ, ᱢᱟᱱᱮ 4 ᱫᱤᱱ ᱦᱩᱭᱱᱟ ᱱᱚᱛᱮ ᱵᱟᱝ? ᱦᱮᱸ᱾ ᱟᱪᱪᱷᱟ, ᱡᱟᱦᱟᱱᱟᱜ ᱚᱱᱠᱟ ᱩᱱᱤᱭᱟᱜ ᱦᱚᱲᱢᱚ ᱨᱮ ᱨᱩᱣᱟᱹ ᱠᱚ ᱦᱟᱹᱥᱩ ᱠᱚ ᱛᱟᱦᱮᱸ ᱠᱟᱱᱟ ᱥᱮ ᱡᱟᱦᱟᱱᱟᱜ ᱠᱚ ᱚᱱᱠᱟ ᱵᱚᱞᱮ ᱟᱸᱫ ᱵᱟᱸᱫ ᱨᱩᱣᱟᱹ ᱠᱚ? ᱵᱟᱝ, ᱵᱟᱝ, ᱢᱚᱡᱽ ᱜᱤᱫᱽᱨᱟᱹ ᱠᱟᱱᱟᱭ᱾ ᱟᱪᱪᱷᱟ, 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 ᱟᱪᱪᱷᱟ᱾ ᱮᱠ ᱫᱚ ᱦᱩᱭᱩᱜ ᱠᱟᱱᱟ ᱵᱚᱞᱮ, ᱭᱟ ᱛᱷᱚᱲᱟ ᱵᱚᱞᱮ ᱫᱤᱢᱟᱜᱽ ᱛᱷᱚᱲᱟ ᱥᱟᱹᱦᱤ ᱵᱟᱝ ᱛᱟᱦᱮᱱ ᱠᱟᱱ ᱛᱟᱠᱚᱣᱟ ᱡᱟᱦᱟᱸᱭ ᱠᱚᱣᱟᱜ ᱫᱚ ᱛᱚ᱾ ᱦᱮᱸ, ᱦᱮᱸ, ᱦᱮᱸ᱾ ᱟᱫᱚ ᱚᱱᱠᱟᱱ ᱠᱟᱛᱷᱟ ᱦᱚᱸ ᱵᱟᱝ ᱠᱟᱱᱟ, ᱢᱚᱡᱽ ᱜᱤᱫᱽᱨᱟᱹ ᱠᱟᱱᱟ ᱩᱱᱤ ᱫᱚ, ᱯᱟᱲᱦᱟᱜ ᱜᱤᱫᱽᱨᱟᱹ᱾ ᱦᱮᱸ, ᱦᱮᱸ᱾ ᱦᱮᱸ, ᱢᱟᱱᱮ ᱚᱱᱠᱟ ᱢᱤᱫ ᱵᱟᱨ ᱠᱚᱫᱚ ᱠᱚ ᱛᱟᱦᱮᱱᱟ, ᱛᱤᱱ ᱜᱷᱟᱹᱲᱤᱡ ᱪᱚ ᱵᱚᱦᱚᱜ ᱟᱹᱣᱞᱟᱹᱣ ᱛᱟᱦᱮᱱ ᱛᱟᱠᱚ ᱠᱷᱟᱡ ᱫᱚ, ᱛᱤᱱ ᱨᱮᱪᱚ ᱠᱚ ᱵᱮᱨᱮᱫᱼᱟ, ᱪᱮᱫ ᱪᱚᱠᱚ ᱢᱚᱱᱮ ᱞᱮᱠᱷᱟᱡ ᱚᱠᱟ ᱥᱮᱫ ᱪᱚᱠᱚ ᱪᱟᱞᱟᱜᱼᱟ, ᱟᱫᱚ ᱱᱚᱝᱠᱟ ᱫᱚ ᱵᱟᱝ ᱠᱟᱱᱟ᱾ ᱵᱟᱝ, ᱚᱱᱠᱟᱱ ᱠᱟᱛᱷᱟ ᱫᱚ ᱵᱟᱝ ᱠᱟᱱᱟ᱾ ᱟᱪᱪᱷᱟ, ᱟᱪᱪᱷᱟ, ᱟᱪᱪᱷᱟ᱾ ᱟᱨ ᱛᱚᱵᱮ ᱱᱤᱛᱚᱜ ᱫᱚ ᱱᱟᱦᱟᱜ ᱮᱱᱛᱮ ᱟᱢ ᱫᱟᱫᱟ ᱟᱨ ᱟᱢ ᱦᱤᱞᱤ ᱫᱚ ᱱᱟᱦᱟᱜ ᱩᱱᱠᱤᱱ ᱱᱤᱛᱚᱜ ᱥᱮᱸᱫᱽᱨᱟ ᱛᱮᱜᱮ ᱢᱮᱱᱟᱜ ᱠᱤᱱᱟ ᱥᱮ ᱟᱯᱮ ᱡᱚᱛᱚ ᱛᱮᱜᱮ? ᱦᱮᱸ᱾ ᱟᱯᱮ ᱫᱚ ᱛᱤᱱᱟᱹᱜ ᱟᱯᱮ? ᱢᱟᱱᱞᱮ ᱟᱢ ᱦᱩᱭᱱᱟ ᱛᱟᱞᱟᱭᱤᱡ᱾ ᱟᱨ ᱟᱢ ᱫᱟᱫᱟ ᱢᱟᱨᱟᱝᱤᱡ? ᱦᱮᱸ, ᱤᱧ ᱫᱚ ᱠᱟᱹᱴᱤᱡ᱾ ᱟᱪᱪᱷᱟ, ᱟᱨ ᱩᱱᱤ ᱡᱟᱦᱟᱸᱭ ᱢᱟᱞᱚᱛᱤ ᱥᱚᱨᱮᱱ ᱵᱤᱴᱤ ᱜᱤᱫᱽᱨᱟᱹ ᱫᱚ ᱠᱟᱱᱟᱭ ᱢᱟᱱᱮ ᱢᱟᱨᱟᱝᱤᱡ ᱨᱤᱱᱤᱡ, ᱟᱢ ᱫᱟᱫᱟ ᱨᱤᱱᱤᱡ? ᱦᱮᱸ, ᱠᱟᱹᱴᱤᱡ ᱨᱤᱱᱤᱡ᱾ ᱠᱟᱹᱴᱤᱡ ᱨᱤᱱᱤᱡ᱾ ᱟᱨ ᱢᱟᱱᱮ ᱩᱱᱤ ᱟᱢ ᱫᱟᱫᱟᱣᱟᱜ ᱱᱟᱹᱭᱦᱟᱹᱨ ᱚᱲᱟᱜ ᱠᱟᱱ ᱜᱮᱭᱟ ᱯᱤᱯᱨᱟᱹ ᱫᱚ, ᱥᱮ ᱵᱟᱝ? ᱦᱮᱸ, ᱱᱟᱹᱭᱦᱟᱹᱨ ᱚᱲᱟᱜ ᱠᱟᱱ ᱛᱟᱭᱟ ᱱᱚᱛᱮ ᱯᱤᱯᱨᱟᱹ ᱵᱚᱞᱮ᱾ ᱟᱪᱪᱷᱟ, ᱟᱫᱚ ᱩᱱᱠᱩ ᱫᱚ ᱚᱸᱰᱮ ᱜᱮᱠᱚ ᱛᱟᱦᱮᱱᱟ? ᱚᱸᱰᱮ ᱜᱮ, ᱩᱱᱠᱩ ᱫᱚ ᱮᱱᱛᱮ ᱚᱸᱰᱮ ᱜᱮᱠᱚ ᱛᱟᱦᱮᱱᱚᱜ ᱠᱟᱱ ᱛᱟᱦᱮᱱᱟ ᱵᱚᱞᱮ᱾ ᱦᱮᱸ, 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 ᱦᱮᱸ᱾ ᱟᱪᱪᱷᱟ, ᱩᱱᱤ ᱢᱟᱞᱚᱛᱤ ᱜᱤᱫᱽᱨᱟᱹ ᱫᱚ ᱚᱸᱰᱮ ᱯᱤᱯᱨᱟᱹ ᱠᱷᱚᱡ ᱜᱮ ᱦᱤᱡᱩᱜ ᱪᱟᱞᱟᱜ ᱠᱟᱱ ᱛᱟᱦᱮᱱᱟ ᱯᱟᱲᱦᱟᱜ ᱫᱚ, ᱥᱮ ᱱᱚᱸᱰᱮ ᱠᱟᱨᱤᱠᱟᱫᱚ ᱠᱷᱚᱡ? ᱯᱤᱯᱨᱟᱹ ᱠᱷᱚᱡ ᱜᱮ᱾ ᱟᱪᱪᱷᱟ᱾ ᱠᱟᱹᱢᱤ ᱠᱚ ᱫᱚ ᱱᱚᱸᱰᱮ ᱦᱤᱡᱩᱜ ᱜᱮᱭᱟ, ᱱᱚᱸᱰᱮ ᱠᱷᱚᱱ ᱴᱤᱭᱩᱥᱚᱱ ᱫᱚ ᱪᱟᱞᱟᱜ ᱜᱮᱭᱟ, ᱚᱱᱠᱟ ᱫᱚ ᱱᱚᱸᱰᱮ ᱥᱩᱨ ᱜᱮᱭᱟ ᱛᱚ, ᱯᱤᱯᱨᱟᱹ ᱠᱟᱹᱨᱤ ᱫᱚ ᱢᱟ ᱮᱸᱰᱮ ᱵᱟᱹᱭᱦᱟᱹᱲ ᱯᱟᱨᱚᱢ ᱦᱟᱱᱟ ᱥᱟ ᱱᱚᱣᱟ ᱥᱟ ᱱᱟᱰᱮ ᱛᱚ᱾ ᱚ᱾ ᱚᱠᱟ ᱫᱚ ᱵᱚᱞᱮ ᱠᱚ ᱢᱮᱱ ᱠᱷᱟᱡ ᱫᱚ ᱱᱚᱸᱰᱮ ᱠᱷᱚᱱ ᱛᱷᱚᱲᱟ ᱫᱤᱱᱮ ᱯᱟᱲᱦᱟᱣ ᱮᱱ ᱜᱮ᱾ ᱦᱮᱸ᱾ ᱟᱨ ᱪᱮᱫ ᱪᱚ ᱢᱚᱱᱮ ᱞᱮᱠᱷᱟᱱ ᱦᱟᱸᱰᱮ ᱠᱷᱚᱡ ᱛᱟᱦᱮᱸ ᱧᱚᱜ, ᱚᱸᱰᱮ ᱠᱷᱚᱡ ᱯᱟᱲᱦᱟᱜᱼᱟ, ᱰᱷᱮᱨ ᱥᱮᱫ ᱫᱚ ᱚᱸᱰᱮ ᱠᱷᱚᱡ ᱜᱮ ᱵᱚᱞᱮ, ᱜᱟᱹᱰᱤ ᱠᱚ᱾ ᱚ, ᱛᱚᱵᱮ ᱟᱢ ᱫᱚ ᱩᱱᱤ ᱠᱩᱲᱤ ᱜᱤᱫᱽᱨᱟᱹ ᱨᱮᱱ, ᱢᱟᱱᱮ ᱢᱟᱞᱚᱛᱤ ᱥᱚᱨᱮᱱ ᱨᱮᱱ ᱫᱚ ᱱᱤᱡ ᱟᱡ ᱛᱟᱞᱟᱵᱟ ᱠᱟᱱᱟᱢ ᱵᱟᱝ? ᱦᱮᱸ, ᱱᱤᱡᱮ ᱟᱡ ᱛᱟᱞᱟᱵᱟ ᱠᱟᱱᱟᱭ᱾ ᱚ, ᱧᱩᱛᱩᱢ ᱛᱟᱢ ᱫᱚ ᱟᱢᱟᱜ ᱫᱚ? ᱤᱧᱟᱹᱜ ᱧᱩᱛᱩᱢ ᱫᱚ ᱯᱨᱚᱫᱤᱯ ᱥᱚᱨᱮᱱ᱾ ᱯᱨᱚᱫᱤᱯ ᱥᱚᱨᱮᱱ᱾ ᱟᱪᱪᱷᱟ, ᱩᱱᱤ ᱟᱢ ᱫᱟᱫᱟᱣᱟᱜ? ᱩᱱᱤᱭᱟᱜ ᱫᱚ ᱥᱳᱱᱟᱞᱟᱞ ᱥᱚᱨᱮᱱ᱾ ᱚ, ᱟᱨ ᱩᱱᱤ ᱵᱤᱴᱤ ᱜᱤᱫᱽᱨᱟᱹ ᱡᱟᱦᱟᱸᱭ ᱫᱚ ᱢᱟᱞᱚᱛᱤ ᱥᱚᱨᱮᱱ? ᱦᱮᱸ, ᱩᱱᱤ ᱫᱚ ᱢᱟᱞᱚᱛᱤ᱾ ᱢᱟᱞᱚᱛᱤ ᱥᱚᱨᱮᱱ᱾ ᱟᱪᱪᱷᱟ, ᱩᱢᱮᱨ ᱛᱤᱱᱟᱹᱜ ᱜᱟᱱᱮ ᱦᱩᱭᱩᱜᱼᱟ ᱩᱱᱤ? ᱩᱢᱮᱨ ᱛᱤᱱᱟᱹᱜ ᱦᱩᱭᱩᱜ ᱛᱟᱭᱟ, 15 ᱵᱚᱪᱷᱚᱨ ᱜᱟᱱ᱾ 15 ᱵᱚᱪᱷᱚᱨ ᱜᱟᱱ᱾ ᱟᱨ ᱱᱮᱥ ᱢᱮᱴᱨᱤᱠ ᱵᱤᱰᱟᱹᱣ ᱚᱞ ᱨᱮᱭ ᱯᱟᱥ ᱠᱟᱱᱟ᱾ ᱦᱮᱸ, ᱱᱮᱥ ᱢᱮᱴᱨᱤᱠ ᱫᱚ ᱮᱱᱛᱮ ᱯᱟᱥ ᱠᱟᱱᱟ᱾ ᱚ᱾ ᱟᱪᱪᱷᱟ, ᱩᱱᱤ ᱟᱯᱮ ᱟᱹᱛᱩ ᱧᱩᱛᱩᱢ ᱫᱚ ᱱᱟᱦᱟᱜ ᱱᱚᱰᱮ ᱤᱭᱟᱹ ᱠᱟᱱᱟ, ᱠᱟᱨᱤᱠᱟᱫᱚ᱾ ᱦᱮᱸ, ᱠᱟᱨᱤᱠᱟᱫᱚ᱾ ᱠᱟᱹᱴᱤᱡ ᱵᱚᱭᱦᱟ ᱜᱮ ᱦᱮᱱᱟᱭ ᱛᱟᱞᱮᱭᱟ, ᱠᱟᱹᱴᱤᱡ ᱩᱛᱟᱹᱨ ᱦᱩᱰᱤᱧ᱾ ᱦᱮᱸ᱾ ᱦᱩᱰᱤᱧ ᱫᱚ ᱥᱤᱛᱟᱨᱟᱢ ᱥᱚᱨᱮᱱ᱾ ᱚ, ᱟᱢ ᱠᱷᱚᱡ ᱞᱟᱛᱟᱨ ᱨᱮ ᱦᱩᱰᱤᱧ ᱩᱛᱟᱹᱨᱤᱡ ᱫᱚ ᱥᱤᱛᱟᱨᱟᱢ ᱥᱚᱨᱮᱱ᱾ ᱦᱮᱸ, ᱥᱤᱛᱟᱨᱟᱢ ᱥᱚᱨᱮᱱ᱾ ᱟᱪᱪᱷᱟ, ᱟᱪᱪᱷᱟ᱾ ᱟᱨ ᱩᱱᱤ ᱢᱟᱞᱚᱛᱤ ᱥᱚᱨᱮᱱ ᱛᱟᱠᱚ ᱫᱚ ᱛᱤᱱᱟᱹᱜ ᱵᱚᱭᱦᱟᱜ ᱟᱠᱚ? ᱩᱱᱠᱩ ᱯᱮ ᱵᱚᱭᱦᱟ ᱠᱩᱲᱤ ᱦᱮᱱᱟᱜ ᱠᱚᱣᱟ᱾ ᱮᱠᱮᱱ ᱠᱩᱲᱤ ᱯᱮᱭᱟ? ᱮᱠᱮᱱ ᱠᱩᱲᱤ ᱯᱮᱭᱟ᱾ ᱯᱮᱭᱟ ᱚᱠᱚᱭᱟ? ᱢᱤᱫᱴᱮᱡ ᱵᱚᱞᱮ ᱢᱮᱱᱟᱭᱟ, ᱵᱚᱞᱮ 2 ᱢᱟᱹᱦᱱᱟᱹ ᱜᱟᱱ ᱦᱩᱭᱩᱜ ᱠᱟᱱᱟ, ᱩᱱᱤ ᱫᱚ ᱯᱩᱱᱭᱟ ᱵᱚᱞᱮ᱾ ᱟᱪᱪᱷᱟ, ᱟᱪᱪᱷᱟ, ᱟᱪᱪᱷᱟ᱾ ᱢᱤᱫᱴᱮᱡ ᱢᱮᱱᱟᱭᱟ 2 ᱢᱟᱹᱦᱱᱟᱹ ᱨᱮᱱ, ᱴᱷᱤᱠ ᱜᱮᱭᱟ? ᱦᱮᱸ᱾ ᱟᱨ ᱢᱤᱫᱴᱮᱡ ᱩᱱᱤ ᱵᱤᱥᱤ ᱢᱮᱱᱟᱭᱟ᱾ ᱦᱮᱸ᱾ ᱦᱮᱸ᱾ ᱵᱟᱝ, ᱠᱟᱹᱴᱤᱡ ᱠᱷᱚᱡ, ᱠᱟᱹᱴᱤᱡ ᱠᱷᱚᱡ, ᱠᱟᱹᱴᱤᱡ ᱠᱷᱚᱡ᱾ ᱟᱪᱪᱷᱟ, ᱢᱟᱱᱮ ᱯᱩᱱᱭᱟ ᱠᱚ ᱦᱩᱭᱩᱜᱚᱜ ᱠᱟᱱᱟ ᱥᱮ ᱵᱟᱝ? 4 ᱥᱟᱞ ᱢᱤᱫᱴᱮᱡ, ᱢᱤᱫᱴᱮᱡ 2 ᱢᱟᱹᱦᱱᱟᱹ, ᱦᱮᱸ᱾ ᱦᱮᱸ᱾ ᱢᱤᱫᱴᱮᱡ 4 ᱥᱟᱞ ᱨᱮ᱾ ᱦᱮᱸ᱾ ᱢᱤᱫᱴᱮᱡ ᱢᱟᱱᱮ ᱠᱤ 7 ᱥᱟᱞ ᱞᱮᱠᱟ ᱢᱤᱫᱴᱮᱡ᱾ ᱦᱮᱸ᱾ ᱟᱨ ᱢᱤᱫᱴᱮᱱ ᱞᱟᱹᱴᱩ ᱮᱢᱟᱱ ᱛᱮ ᱢᱟᱞᱚᱛᱤ᱾ ᱦᱮᱸ, ᱵᱚᱞᱮ ᱯᱩᱱᱭᱟ ᱠᱚ ᱦᱩᱭᱩᱜ ᱠᱟᱱᱟ ᱡᱚᱛᱚ ᱛᱮ ᱵᱟᱝ? ᱯᱩᱱᱭᱟ ᱠᱩᱲᱤ᱾ ᱦᱮᱸ, ᱛᱚ ᱯᱩᱱᱭᱟ ᱛᱚ ᱞᱟᱹᱴᱩᱭᱤᱡ ᱠᱟᱱᱟ ᱩᱱᱤ ᱢᱟᱞᱚᱛᱤ ᱥᱚᱨᱮᱱ ᱫᱚ, ᱡᱟᱦᱟᱸᱭᱴᱟᱜ ᱟᱜ ᱠᱟᱱ ᱱᱤᱛᱚᱝ᱾ ᱦᱮᱸ, ᱞᱟᱹᱴᱩ ᱩᱛᱟᱹᱨᱤᱡ ᱠᱟᱱᱟ ᱩᱱᱤ ᱫᱚ᱾ ᱟᱪᱪᱷᱟ, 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 ᱢᱤᱫ ᱫᱚᱢ ᱤᱭᱟᱹᱢ ᱞᱟᱹᱭ ᱛᱟᱞᱟᱝ ᱥᱮ, ᱟᱛᱳ ᱢᱟ ᱮᱱᱛᱮ ᱠᱟᱹᱨᱤᱠᱟ ᱫᱚ? ᱦᱮᱸ᱾ ᱟᱨ ᱯᱚᱧᱪᱟᱭᱮᱛ ᱫᱚ? ᱵᱟᱝ ᱟᱸᱡᱚᱢᱚᱜ ᱠᱟᱱᱟ ᱢᱚᱡᱽ ᱛᱮ᱾ ᱢᱮᱱᱫᱟᱹᱧ, ᱟᱛᱳ ᱢᱟ ᱮᱱᱛᱮ ᱠᱟᱹᱨᱤᱠᱟ ᱫᱚ ᱠᱟᱱ, ᱟᱨ ᱯᱚᱧᱪᱟᱭᱮᱛ ᱫᱚ ᱚᱠᱟ ᱯᱟᱲᱟᱜ ᱠᱟᱱᱟ? ᱯᱚᱧᱪᱟᱭᱮᱛ ᱫᱚ ᱜᱟᱫᱤ᱾ ᱜᱟᱫᱤ ᱡᱷᱚᱯᱟ ᱥᱮ ᱜᱟᱫᱤ? ᱡᱷᱚᱯᱟ᱾ ᱚ, ᱯᱚᱧᱪᱟᱭᱮᱛ ᱫᱚ ᱜᱟᱫᱤ ᱡᱷᱚᱯᱟ ᱵᱟᱝ? ᱦᱮᱸ᱾ ᱚ, ᱟᱨ ᱮᱱᱛᱮ ᱛᱷᱟᱱᱟ ᱢᱟ ᱥᱟᱨᱟᱭᱟ ᱦᱟᱴ ᱜᱮ? ᱢᱮᱱᱫᱟᱹᱧ, ᱛᱷᱟᱱᱟ ᱫᱚ ᱥᱟᱨᱟᱭᱟ ᱦᱟᱴ ᱜᱮᱛᱚ? ᱦᱮᱸ, ᱥᱟᱨᱟᱭᱟ ᱦᱟᱴ ᱜᱮ ᱛᱷᱟᱱᱟ ᱫᱚ᱾ ᱦᱮᱸ, ᱦᱮᱸ, ᱦᱮᱸ᱾ ᱟᱪᱪᱷᱟ, ᱟᱪᱪᱷᱟ᱾ ᱪᱚᱞᱚ, ᱴᱷᱤᱠ ᱜᱮᱭᱟ ᱱᱟᱦᱟᱜ᱾ ᱟᱪᱪᱷᱟ, ᱮᱱᱛᱮ ᱥᱮᱱ ᱢᱟ ᱱᱟᱦᱟᱜ ᱤᱧ ᱢᱟ ᱱᱚᱛᱮ ᱟᱹᱰᱤ ᱡᱷᱟᱹᱞ ᱨᱮ ᱢᱤᱱᱟᱹᱧᱟ, ᱡᱟᱢᱛᱟᱲᱟᱧ ᱦᱮᱡ ᱟᱠᱟᱱᱟ᱾ ᱟᱫᱚ ᱱᱟᱦᱟᱜ ᱜᱟᱯᱟ ᱨᱩᱣᱟᱹᱲ ᱠᱟᱛᱮ ᱱᱟᱦᱟᱜ ᱚᱱᱛᱮ, ᱟᱪᱪᱷᱟ, ᱟᱯᱮ ᱥᱮᱫ ᱫᱟᱬᱟ ᱵᱟᱲᱟᱧ ᱪᱟᱞᱟᱜᱼᱟ᱾ ᱟᱨᱦᱚᱸ ᱱᱚᱝᱠᱟ ᱜᱮ ᱠᱷᱚᱵᱚᱨ ᱢᱤᱫᱴᱮᱡ ᱧᱟᱢ ᱠᱟᱱᱟ, ᱚᱸᱰᱮ ᱵᱷᱟᱵᱽᱱᱤ ᱠᱷᱚᱡ ᱦᱚᱸ ᱢᱤᱫᱴᱮᱱ ᱠᱩᱲᱤ ᱜᱤᱫᱽᱨᱟᱹᱭ ᱜᱟᱲᱵᱟᱲᱟᱣ ᱠᱟᱱᱟ᱾ ᱵᱟᱝ ᱟᱸᱡᱚᱢᱚᱜ ᱠᱟᱱᱟ ᱢᱚᱡᱽ ᱛᱮ ᱨᱚᱲ᱾ ᱢᱮᱱᱫᱟᱹᱧ ᱱᱟᱦᱟᱜ ᱱᱤᱛᱚᱜ ᱟᱹᱰᱤ ᱡᱷᱟᱹᱞᱤᱧ ᱦᱮᱡ ᱟᱠᱟᱱᱟ, ᱡᱟᱢᱛᱟᱲᱟ ᱥᱮᱫ ᱨᱮ ᱢᱤᱱᱟᱹᱧᱟ᱾ ᱟᱫᱚ ᱦᱟᱸᱜ ᱨᱩᱣᱟᱹᱲ ᱠᱟᱛᱮᱧ ᱪᱟᱞᱟᱜᱼᱟ ᱚᱱᱛᱮ ᱟᱯᱮ ᱥᱮᱫ ᱫᱟᱬᱟ ᱵᱟᱲᱟᱭ᱾